ᱢᱤᱫᱴᱟᱝ 50 ᱵᱚᱪᱷᱚᱨ ᱨᱮᱱ ᱦᱟᱲᱟᱢ ᱦᱚᱲ ᱡᱮ ᱵᱚᱞᱮ 18 ᱵᱚᱪᱷᱚᱨ ᱨᱮᱱ ᱢᱤᱫᱴᱟᱝ ᱠᱩᱲᱤ ᱜᱤᱫᱽᱨᱟᱹᱣᱟᱜ ᱠᱷᱮᱛ ᱨᱮ ᱱᱚᱝᱠᱟᱭ ᱥᱤ ᱠᱮᱫᱟ, ᱱᱚᱝᱠᱟᱭ ᱥᱤ ᱠᱮᱫᱟ, ᱡᱮ ᱵᱚᱞᱮ ᱩᱱᱤ ᱡᱟᱦᱟᱸᱭ ᱠᱩᱲᱤ ᱜᱤᱫᱽᱨᱟᱹᱣᱟᱜ ᱠᱷᱮᱛ ᱮ ᱥᱤ ᱞᱮᱫᱟ, ᱱᱟᱦᱟᱜ ᱩᱱᱤ ᱠᱩᱲᱤ ᱜᱤᱫᱽᱨᱟᱹ ᱫᱚᱥᱟᱨ ᱦᱤᱞᱳᱜ ᱟᱴᱮᱫ ᱠᱷᱚᱡ ᱵᱟᱝᱜᱮ ᱵᱮᱨᱮᱫ ᱫᱟᱲᱮᱭᱟᱜᱼᱟ᱾ ᱦᱮᱸ ᱜᱟᱛᱮ ᱠᱚ, ᱱᱚᱣᱟ ᱠᱟᱛᱷᱟ ᱜᱤᱧ ᱵᱟᱲᱟᱭ ᱦᱚᱪᱚ ᱯᱮᱭᱟ, ᱱᱚᱣᱟ ᱜᱤᱧ ᱞᱟᱹᱭ ᱟᱵᱚᱱᱟ ᱡᱮ ᱱᱚᱣᱟ ᱡᱟᱦᱟᱸ ᱥᱟᱹᱨᱤ ᱜᱷᱚᱴᱚᱱᱟ ᱵᱚᱱ ᱜᱟᱞᱢᱟᱨᱟᱜᱼᱟ, ᱵᱩᱡᱷᱟᱹᱣ ᱵᱚᱱ, ᱵᱟᱲᱟᱭᱟᱵᱚᱱ ᱱᱚᱣᱟ ᱜᱷᱚᱴᱚᱱᱟ ᱚᱠᱟ ᱞᱮᱠᱟᱛᱮ ᱜᱷᱚᱴᱟᱣ ᱞᱮᱱᱟ ᱟᱨ ᱚᱠᱟᱨᱮ ᱜᱷᱚᱴᱟᱣ ᱞᱮᱱᱟ, ᱚᱠᱟ ᱨᱮᱱᱟᱜ ᱠᱟᱱᱟ, ᱥᱟᱱᱟᱢ ᱠᱤᱪᱷᱩᱧ ᱵᱟᱲᱟᱭ ᱦᱚᱪᱚ ᱯᱮᱭᱟ᱾ ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱭᱟ ᱯᱮ ᱪᱮᱱᱮᱞ ᱨᱮ, ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱢᱩᱪᱟᱹᱫ ᱫᱷᱟᱹᱵᱤᱡ ᱚᱵᱚᱥᱥᱳᱭ ᱧᱮᱞ ᱛᱟᱵᱚᱱ ᱯᱮ᱾ ᱛᱟᱦᱚᱞᱮ ᱠᱷᱟᱡ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱵᱚᱱᱟ᱾ ᱴᱷᱤᱠ ᱜᱮᱭᱟ, ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱜᱤᱧ ᱵᱟᱲᱟᱭ ᱦᱚᱪᱚ ᱠᱮᱫ ᱯᱮᱭᱟ ᱟᱨ ᱤᱧ ᱞᱟᱹᱭᱟᱫ ᱯᱮᱭᱟ ᱥᱮ ᱵᱟᱝ, ᱛᱷᱟᱢᱵᱱᱮᱞ ᱴᱟᱭᱴᱮᱞ ᱠᱚᱨᱮ ᱦᱚᱸᱯᱮ ᱧᱮᱞ ᱠᱮᱫᱟ ᱟᱨ ᱯᱮ ᱵᱩᱡᱷᱟᱹᱣ ᱠᱮᱫᱟ ᱡᱮ ᱵᱚᱞᱮ ᱢᱤᱫᱴᱟᱝ 50 ᱵᱚᱪᱷᱚᱨ ᱨᱮᱱ ᱡᱟᱦᱟᱸᱭ ᱦᱟᱲᱟᱢ ᱦᱚᱲ ᱠᱟᱱᱟᱭ ᱱᱟᱦᱟᱜ, ᱩᱱᱤ ᱱᱟᱦᱟᱜ ᱩᱱᱤ 18 ᱵᱚᱪᱷᱚᱨ ᱨᱮᱱ ᱠᱩᱲᱤ ᱜᱤᱫᱽᱨᱟᱹ ᱥᱟᱶᱛᱮ ᱱᱚᱝᱠᱟ ᱜᱟᱛᱮ ᱫᱩᱞᱟᱹᱲᱮ ᱛᱟᱦᱮᱸᱭᱮᱱᱟ ᱥᱮ ᱵᱟᱝ, ᱱᱚᱝᱠᱟ ᱵᱚᱱ ᱢᱮᱱ ᱫᱟᱲᱮᱭᱟᱜᱼᱟ, ᱯᱚᱭᱥᱟ ᱛᱮ ᱱᱚᱝᱠᱟ ᱡᱟᱦᱟᱸ ᱞᱮᱠᱟᱭ ᱠᱟᱹᱢᱤ ᱠᱮᱫᱟ, ᱱᱚᱣᱟ ᱵᱷᱤᱰᱤᱭᱳ ᱨᱮᱵᱚᱱ ᱵᱩᱡᱷᱟᱹᱣ ᱧᱟᱢᱟ ᱱᱟᱦᱟᱜ᱾ ᱵᱮᱱᱟᱣ ᱦᱚᱣᱟ ᱛᱟᱦᱮᱱ ᱛᱟᱵᱚᱱ ᱯᱮ᱾ ᱛᱚ ᱥᱟᱹᱨᱤᱜᱮ ᱟᱹᱰᱤ ᱫᱩᱠ ᱵᱩᱡᱷᱟᱹᱜᱼᱟ ᱱᱚᱝᱠᱟ ᱥᱚᱢᱟᱡᱽ ᱨᱮ ᱧᱮᱞ ᱧᱟᱢ ᱞᱮᱱᱠᱷᱟᱡ, ᱜᱷᱚᱴᱚᱱ ᱜᱷᱚᱴᱟᱣ ᱞᱮᱱᱠᱷᱟᱡ, ᱛᱚ ᱟᱹᱰᱤ ᱜᱮ ᱫᱩᱠ ᱵᱩᱡᱷᱟᱹᱜᱼᱟ᱾ ᱛᱚ ᱜᱟᱛᱮ ᱠᱚ, ᱜᱷᱚᱴᱚᱱᱟ ᱫᱚ ᱱᱚᱝᱠᱟᱭᱮᱱᱟ ᱡᱮ ᱵᱚᱞᱮ ᱢᱤᱫᱴᱟᱝ ᱴᱚᱞᱟ ᱨᱮ ᱢᱤᱫᱴᱟᱝ ᱦᱟᱲᱟᱢᱮ ᱛᱟᱦᱮᱸ ᱠᱟᱱᱟ, ᱱᱟᱦᱟᱜ ᱵᱚᱭᱮᱥ ᱛᱟᱭ ᱫᱚ 50 ᱵᱚᱪᱷᱚᱨ᱾ ᱟᱨ ᱩᱱᱤ ᱡᱟᱦᱟᱸᱭ ᱠᱩᱲᱤ ᱜᱤᱫᱽᱨᱟᱹᱣᱟᱜ ᱠᱟᱛᱷᱟ ᱵᱚᱱ ᱜᱟᱞᱢᱟᱨᱟᱜ ᱠᱟᱱᱟ, ᱩᱱᱤ ᱠᱩᱲᱤ ᱜᱤᱫᱽᱨᱟᱹᱣᱟᱜ ᱵᱚᱭᱮᱥ ᱫᱚ ᱦᱩᱭᱩᱜ ᱠᱟᱱᱟ 18 ᱵᱚᱪᱷᱚᱨ᱾ ᱛᱚ ᱩᱱᱤ ᱡᱟᱦᱟᱸᱭ ᱦᱟᱲᱟᱢ ᱦᱚᱲ ᱢᱮᱱᱟᱭᱟ, ᱩᱱᱤ ᱦᱟᱲᱟᱢ ᱦᱚᱲ ᱨᱮᱱ ᱫᱚ ᱵᱩᱲᱦᱤ ᱫᱚ ᱱᱟᱦᱟᱜ ᱵᱟᱹᱱᱩᱭᱟ᱾ ᱟᱨ ᱩᱱᱤ ᱦᱟᱲᱟᱢ ᱦᱚᱲ ᱫᱚ ᱛᱷᱚᱲᱟ ᱴᱟᱠᱟ ᱯᱚᱭᱥᱟ ᱵᱟᱞᱟ ᱧᱚᱜ ᱠᱟᱱ ᱜᱮᱭᱟᱭ᱾ ᱟᱨ ᱩᱱᱤ ᱡᱟᱦᱟᱸᱭ ᱠᱩᱲᱤ ᱜᱤᱫᱽᱨᱟᱹ, ᱩᱱᱤ ᱦᱚᱸ ᱛᱷᱚᱲᱟ ᱱᱟᱦᱟᱜ ᱞᱳᱵᱷᱤ ᱧᱚᱜ᱾ ᱛᱚ ᱚᱱᱠᱟ ᱜᱮ ᱯᱨᱚᱛᱤᱫᱤᱱ ᱩᱱᱤ ᱡᱟᱦᱟᱸᱭ ᱦᱟᱲᱟᱢ ᱦᱚᱲ ᱠᱟᱱᱟᱭ, ᱟᱭᱟᱜ ᱠᱷᱮᱛ ᱮ ᱪᱟᱞᱟᱜᱼᱟ, ᱠᱷᱮᱛ ᱨᱮ ᱪᱟᱞᱟᱣ ᱠᱟᱛᱮ ᱰᱤᱭᱩᱴᱤᱭᱟᱭ, ᱯᱟᱦᱨᱟᱭᱟᱭ᱾ ᱟᱨ ᱩᱱ ᱚᱠᱛᱚ ᱨᱮᱜᱮ ᱱᱟᱦᱟᱜ ᱩᱱᱤ ᱡᱟᱦᱟᱸᱭ ᱠᱩᱲᱤ ᱜᱤᱫᱽᱨᱟᱹ ᱠᱟᱱᱟᱭ, ᱱᱟᱦᱟᱜ ᱜᱷᱟᱥ ᱜᱮᱫ ᱮ ᱦᱤᱡᱩᱜᱚᱜ ᱠᱟᱱᱟ᱾ ᱟᱨ ᱜᱷᱟᱥ ᱜᱮᱫ ᱦᱮᱡ ᱠᱟᱛᱮ ᱱᱟᱦᱟᱜ ᱚᱱᱠᱟ ᱟᱞᱟᱯ ᱦᱩᱭᱩᱜᱚᱜ ᱠᱟᱱ ᱛᱟᱹᱠᱤᱱᱟ ᱟᱨ ᱧᱟᱯᱟᱢ ᱦᱩᱭᱩᱜ ᱠᱟᱱ ᱛᱟᱹᱠᱤᱱᱟ᱾ ᱟᱨ ᱩᱱ ᱜᱷᱟᱥ ᱜᱮᱫ ᱚᱠᱛᱚ ᱨᱮᱜᱮ ᱱᱟᱦᱟᱜ ᱮ ᱢᱮᱛᱟᱣᱟᱭ ᱠᱟᱱᱟ ᱡᱮ ᱵᱚᱞᱮ, "ᱤᱧ 10,000 ᱴᱟᱠᱟᱧ ᱮᱢᱟᱢᱟ, ᱢᱟ ᱢᱤᱫ ᱫᱚᱢ ᱟᱢᱟᱜ ᱠᱷᱮᱛ ᱨᱮ ᱥᱤ ᱦᱚᱪᱚᱣᱟᱹᱧ ᱢᱮ", ᱱᱚᱣᱟ ᱠᱟᱛᱷᱟᱭ ᱢᱮᱛᱟᱣ ᱫᱮᱭᱟ᱾ ᱛᱚ ᱩᱱᱤ ᱵᱟᱭ ᱨᱮᱵᱮᱱ ᱞᱮᱱᱟ, ᱯᱟᱹᱦᱤᱞ ᱨᱮᱫᱚ ᱵᱟᱭ ᱨᱮᱵᱮᱱ ᱞᱮᱱᱟ᱾ ᱴᱷᱤᱠ ᱜᱮᱭᱟ, ᱩᱱᱤᱭᱟᱜ ᱠᱷᱮᱛ ᱟᱥᱮ ᱯᱟᱥᱮ ᱨᱮᱜᱮ ᱜᱷᱟᱥ ᱜᱮᱫ ᱮ ᱞᱟᱜᱟᱣ ᱠᱟᱱᱟ, ᱜᱮᱫ ᱫᱟᱭ, ᱜᱮᱫ ᱫᱟᱭ, ᱜᱮᱫ ᱫᱟᱭ᱾ ᱫᱤᱛᱤᱭᱚ ᱵᱟᱨᱮ ᱢᱮᱛᱟᱣ ᱫᱮᱭᱟ, "10,000 ᱴᱟᱠᱟᱧ ᱮᱢᱟᱢᱟ, ᱟᱢ ᱡᱟᱦᱟᱸ ᱞᱮᱠᱟᱛᱮ ᱨᱮᱵᱮᱱᱚᱜ ᱢᱮ, ᱟᱢ ᱯᱚᱭᱥᱟᱧ ᱮᱢᱟᱢᱟ, ᱟᱨᱦᱚᱸ ᱜᱷᱚᱱᱚ ᱜᱷᱚᱱᱚᱧ ᱮᱢᱟᱢᱟ, ᱰᱷᱮᱨ ᱰᱷᱮᱨ ᱯᱚᱭᱥᱟᱧ ᱮᱢᱟᱢᱟ", ᱱᱚᱝᱠᱟ ᱞᱟᱹᱞᱪᱤ ᱮᱢᱟᱣᱟᱫᱮᱭᱟ᱾ ᱛᱚ ᱩᱱᱤ ᱠᱩᱲᱤ ᱜᱤᱫᱽᱨᱟᱹᱭ ᱜᱩᱱᱟᱹᱱᱚᱜ ᱠᱟᱱᱟ, ᱥᱟᱹᱨᱤ ᱢᱟ ᱥᱟᱹᱨᱤ ᱜᱮ, ᱤᱧ ᱢᱟ ᱜᱷᱟᱥ ᱤᱧ ᱜᱮᱫ ᱵᱟᱲᱟᱭᱮᱫ ᱠᱟᱱ, ᱯᱚᱭᱥᱟ ᱨᱳᱡᱽᱜᱟᱨ ᱢᱟ ᱵᱟᱹᱱᱩᱜ ᱛᱤᱧ, ᱛᱚᱵᱮ ᱱᱚᱣᱟ ᱯᱚᱭᱥᱟ ᱡᱩᱫᱤ ᱢᱤᱫ ᱫᱚᱢ ᱡᱩᱫᱤᱧ ᱥᱤ ᱦᱚᱪᱚᱣᱟᱭ ᱠᱷᱟᱡ, ᱛᱟᱦᱚᱞᱮ ᱠᱷᱟᱡ ᱫᱚ ᱤᱧᱟᱹᱜ ᱯᱚᱭᱥᱟ ᱦᱩᱭᱩᱜᱚᱜᱼᱟ᱾ ᱛᱚ ᱚᱱᱟ ᱠᱚ ᱜᱩᱱᱟᱹᱱ ᱠᱟᱛᱮ ᱱᱟᱦᱟᱜ ᱩᱱᱤ ᱠᱩᱲᱤ ᱜᱤᱫᱽᱨᱟᱹ ᱦᱚᱸᱭ ᱨᱮᱵᱮᱱᱚᱜ ᱠᱟᱱᱟ᱾ ᱮᱵᱟᱨ ᱡᱚᱠᱷᱚᱱ ᱠᱷᱟᱡ ᱜᱮ ᱨᱮᱵᱮᱱ ᱮᱱᱟ, ᱟᱨ ᱡᱚᱠᱷᱚᱱ ᱠᱷᱟᱡ ᱜᱮ ᱩᱱᱤ ᱩᱱᱤᱭᱟᱜ ᱠᱷᱮᱛ ᱡᱟᱦᱟᱸ ᱠᱟᱱᱟ, ᱩᱱᱤ ᱡᱤᱢᱟᱹᱣᱟᱫᱮᱭᱟ, ᱟᱨ ᱩᱱᱤ ᱦᱟᱲᱟᱢ ᱦᱚᱲ ᱯᱚᱭᱥᱟᱭ ᱮᱢᱟᱣᱟᱫᱮᱭᱟ, ᱛᱚᱠᱷᱚᱱ ᱠᱷᱟᱡ ᱫᱚ ᱟᱭᱟᱜ ᱟᱹᱰᱤ ᱠᱟᱡᱟᱠ ᱛᱮ ᱩᱱᱤ ᱱᱟᱦᱟᱜ ᱢᱩᱨᱩᱠ ᱛᱮ ᱥᱤᱭᱳᱜ ᱮᱱᱟ, ᱟᱨ ᱚᱱᱟ ᱠᱷᱮᱛ ᱡᱟᱦᱟᱸ ᱠᱟᱱᱟ, ᱠᱷᱮᱛ ᱨᱮ ᱢᱩᱨᱩᱠ ᱛᱮ ᱥᱤᱭᱳᱜ ᱮᱱᱟ᱾ ᱮᱵᱟᱨ ᱮᱢᱚᱱ ᱥᱤᱭᱳᱜ ᱮ ᱥᱤᱭᱳᱜ ᱠᱮᱫᱟ, ᱮᱢᱚᱱ ᱥᱤᱭᱳᱜ ᱮ ᱥᱤᱭᱳᱜ ᱠᱮᱫᱟ, ᱩᱱᱤ ᱡᱟᱦᱟᱸᱭ ᱠᱩᱲᱤ ᱜᱤᱫᱽᱨᱟᱹ ᱠᱟᱱᱟᱭ 18 ᱵᱚᱪᱷᱚᱨ ᱨᱮᱱ, ᱩᱱᱤ ᱦᱩᱫᱤᱥᱮᱫ ᱠᱟᱱ ᱛᱟᱦᱮᱱᱟ ᱱᱟᱦᱟᱜ ᱡᱟᱦᱟᱸᱭ ᱦᱟᱲᱟᱢ ᱦᱚᱲ ᱠᱟᱱᱟᱭ, ᱩᱱᱤ ᱫᱚ ᱦᱟᱸᱜ ᱜᱟᱰᱵᱟ ᱥᱟᱵ ᱦᱚᱸ ᱵᱟᱭ ᱫᱟᱲᱮᱭᱟᱜᱼᱟ ᱥᱮ ᱱᱟᱦᱮᱞ ᱦᱚᱸ ᱠᱟᱹᱴᱤᱡ ᱜᱮᱛᱟᱭᱟ, ᱱᱚᱝᱠᱟᱭ ᱜᱩᱱᱟᱹᱱ ᱞᱮᱱᱟ᱾ ᱴᱷᱤᱠ ᱜᱮᱭᱟ, ᱱᱚᱝᱠᱟᱭ ᱦᱩᱫᱤᱥ ᱪᱤᱱᱛᱟᱹ ᱞᱮᱱᱟ᱾ ᱛᱚᱵᱮ ᱭᱟᱨ ᱜᱟᱛᱮ ᱠᱚ, ᱩᱱᱤ ᱡᱟᱦᱟᱸᱭ ᱦᱟᱲᱟᱢ ᱦᱚᱲ ᱠᱟᱱᱟᱭ, ᱛᱚ ᱟᱭᱢᱟ ᱫᱤᱱ ᱠᱷᱚᱱ ᱱᱚᱝᱠᱟ ᱥᱤᱭᱳᱜ ᱠᱚᱦᱚᱸ ᱵᱟᱭ ᱧᱟᱢ ᱠᱟᱜ ᱛᱟᱦᱮᱱᱟ᱾ ᱱᱚᱝᱠᱟ ᱟᱹᱛᱤᱧ ᱥᱟᱞᱟᱥ ᱨᱮᱭ ᱧᱟᱢ ᱠᱮᱫᱟ ᱠᱷᱮᱛ, ᱠᱟᱡᱟᱠ ᱥᱤ ᱮ ᱥᱤ ᱠᱮᱫᱟ, ᱥᱤ ᱮ ᱥᱤ ᱠᱮᱫᱟ, ᱜᱟᱸᱰᱮ ᱢᱩᱸᱰᱮ ᱥᱤ ᱠᱮᱫᱟ᱾ ᱟᱫᱚ ᱩᱱᱤ ᱡᱟᱦᱟᱸᱭ 18 ᱵᱚᱪᱷᱚᱨ ᱨᱮᱱ ᱠᱩᱲᱤ ᱠᱟᱱᱟᱭ, ᱩᱱᱤ ᱱᱟᱦᱟᱜ ᱜᱩᱱᱟᱹᱱᱚᱜ ᱠᱟᱱᱟ, ᱦᱩᱫᱤᱥᱚᱜ ᱠᱟᱱᱟᱭ, ᱦᱟᱲᱟᱢ ᱧᱮᱞᱛᱮᱧ ᱚᱵᱚᱦᱮᱞᱟ ᱞᱮᱫᱮᱭᱟ ᱥᱮ ᱵᱟᱝ, ᱯᱚᱭᱥᱟ ᱴᱟᱠᱟ ᱵᱟᱹᱧ ᱦᱟᱛ ᱠᱮᱫ ᱛᱟᱭᱟ, ᱟᱨ ᱚᱠᱟ ᱞᱮᱠᱟᱛᱮᱢ ᱚᱪᱚ ᱠᱮᱭᱟ? ᱛᱟᱭᱚᱢᱛᱮ ᱮᱢᱚᱱ ᱥᱤ ᱥᱤ ᱠᱮᱫᱮᱭᱟ, ᱮᱢᱚᱱ ᱥᱤ ᱥᱤ ᱠᱮᱫᱮᱭᱟ, ᱞᱟᱥᱴᱮ ᱵᱮᱞᱟ ᱚᱸᱰᱮ ᱥᱤ ᱡᱟᱲᱟᱣ ᱠᱮᱫᱮᱭᱟ᱾ ᱫᱚᱥᱟᱨ ᱦᱤᱞᱳᱜ ᱟᱴᱮᱫ ᱠᱷᱚᱱ ᱵᱟᱭ ᱵᱮᱨᱮᱫᱚᱜ ᱠᱟᱱᱟ᱾ ᱨᱟᱱ ᱴᱟᱱ ᱡᱟᱦᱟᱸ ᱞᱮᱠᱟᱛᱮ ᱩᱱᱠᱩ ᱜᱤᱫᱽᱨᱟᱹ ᱠᱚ ᱟᱹᱜᱩ ᱦᱚᱪᱚ ᱠᱮᱫ ᱠᱚᱣᱟᱭ, ᱡᱟᱦᱟᱸᱭ ᱠᱩᱲᱤ ᱜᱤᱫᱽᱨᱟᱹ ᱡᱚᱢ ᱵᱟᱲᱟ ᱠᱮᱫᱟᱭ, ᱢᱚᱡᱽ ᱧᱚᱜ ᱱᱟᱭ᱾ ᱛᱚ ᱯᱷᱮᱨ ᱮ ᱪᱟᱞᱟᱣ ᱮᱱᱟ ᱜᱷᱟᱥ ᱜᱮᱫ ᱚᱱᱛᱮ ᱜᱮ᱾ ᱟᱫᱚ ᱩᱱᱤ ᱦᱟᱲᱟᱢᱮ ᱢᱮᱛᱟᱭ ᱠᱟᱱᱟ, "ᱢᱟ ᱢᱤᱫ ᱫᱚᱢ ᱥᱤ ᱦᱚᱪᱚᱣᱟᱹᱧ ᱢᱮ᱾" ᱟᱫᱚ ᱩᱱᱤ ᱠᱩᱲᱤ ᱜᱤᱫᱽᱨᱟᱹ ᱚᱱᱠᱟᱭ ᱫᱟ, "ᱩᱦᱩᱸ, ᱵᱟᱝᱟ ᱵᱟᱵᱟ, ᱤᱧ ᱫᱚ ᱵᱟᱹᱧ ᱥᱤ ᱦᱚᱪᱚᱣᱟᱢᱟ, ᱠᱟᱨᱚᱱ ᱪᱮᱫᱟᱜ ᱟᱢ ᱢᱤᱫ ᱫᱚᱢᱮᱢ ᱥᱤ ᱠᱮᱫ ᱛᱤᱧᱟ, ᱟᱢᱟᱜ ᱱᱟᱦᱮᱞ ᱛᱮ ᱤᱧᱟᱹᱜ ᱠᱷᱮᱛ ᱨᱮᱢ ᱥᱤ ᱠᱮᱫᱟ, ᱟᱨ ᱤᱧᱟᱹᱜ ᱚᱵᱚᱥᱛᱷᱟ ᱪᱮᱫ ᱦᱩᱭᱱᱟ ᱚᱱᱟ ᱫᱚ ᱤᱧ ᱜᱤᱧ ᱵᱟᱲᱟᱭᱟ", ᱚᱱᱟ ᱠᱟᱛᱷᱟᱭ ᱢᱮᱱᱫᱟ ᱩᱱᱤ ᱠᱩᱲᱤ ᱜᱤᱫᱽᱨᱟᱹ᱾ ᱛᱚ ᱩᱱᱤ ᱢᱮᱱᱫᱟ, "ᱵᱟᱝᱟ ᱵᱟᱝᱟ, ᱛᱤᱦᱤᱧ ᱫᱚ 10,000 ᱫᱚ ᱵᱟᱝᱟ, 20,000 ᱴᱟᱠᱟᱧ ᱮᱢᱟᱢᱟ, 20,000 ᱴᱟᱠᱟᱧ ᱮᱢᱟᱢᱟ, ᱨᱮᱵᱮᱱᱚᱜ ᱢᱮ, ᱢᱤᱫ ᱫᱚᱢ ᱟᱪᱪᱷᱟ ᱥᱤ ᱦᱚᱪᱚᱣᱟᱹᱧ ᱢᱮ᱾" ᱛᱚ ᱯᱷᱮᱨ ᱠᱤ ᱯᱷᱮᱨ ᱟᱨᱦᱚᱸ ᱩᱱᱤ ᱡᱟᱦᱟᱸᱭ ᱠᱩᱲᱤ ᱜᱤᱫᱽᱨᱟᱹ ᱠᱟᱱᱟᱭ, ᱩᱱᱤ ᱱᱟᱦᱟᱜ 20,000 ᱴᱟᱠᱟ ᱛᱮ ᱨᱮᱵᱮᱱᱚᱜ ᱠᱟᱱᱟ᱾ ᱟᱫᱚᱭ ᱢᱮᱱᱫᱟ, "ᱢᱟ ᱛᱷᱚᱲᱟ ᱜᱟᱱ ᱜᱮ ᱢᱟ ᱦᱟᱹᱥᱩᱣᱟ, ᱟᱨ ᱪᱮᱫ ᱮᱢ ᱢᱮᱱᱟ ᱛᱮ, ᱪᱚᱞᱚ ᱛᱟᱦᱞᱮ ᱴᱷᱤᱠ ᱜᱮᱭᱟ, ᱤᱧ ᱨᱮᱵᱮᱱ ᱞᱮᱱ ᱜᱮ᱾" ᱟᱫᱚ ᱚᱱᱮ ᱨᱮᱵᱮᱱ ᱮᱱ ᱠᱟᱨᱚᱱᱟᱜ ᱛᱮ ᱱᱟᱦᱟᱜ ᱚᱱᱮ ᱟᱨᱦᱚᱸ ᱛᱟᱭᱱᱚᱢ ᱛᱮ ᱥᱤᱭᱳᱜ ᱮ ᱮᱦᱚᱵ ᱮᱱᱟ᱾ ᱩᱱᱤ ᱦᱟᱲᱟᱢ ᱫᱚ ᱡᱤᱢᱟᱹᱣ ᱫᱮᱭᱟ ᱠᱷᱮᱛ ᱦᱚᱸ ᱥᱤᱭᱳᱜ ᱮ ᱮᱦᱚᱵ᱾ ᱛᱚ ᱭᱟᱨ ᱜᱟᱛᱮ ᱠᱚ, ᱴᱷᱤᱠ ᱜᱮᱭᱟ, ᱥᱤ ᱵᱷᱟᱜᱟᱣ ᱮᱱᱟᱭ᱾ ᱛᱚ ᱚᱱᱟᱜᱤᱧ ᱢᱮᱱᱟ, ᱚᱱᱠᱟ ᱜᱮ ᱵᱮᱥ ᱠᱩᱲᱤ ᱜᱤᱫᱽᱨᱟᱹ ᱚᱱᱠᱟᱭᱮᱫᱟ, ᱱᱚᱜᱼᱚᱭ ᱪᱚ ᱯᱚᱭᱥᱟ ᱱᱚᱝᱠᱟᱧ ᱧᱟᱢ ᱤᱫᱤᱭᱮᱫ ᱠᱟᱱ, ᱴᱷᱤᱠ ᱜᱮᱭᱟ ᱛᱟᱦᱞᱮ᱾ ᱛᱚ ᱭᱟᱨ ᱜᱟᱛᱮ ᱠᱚ, ᱯᱷᱮᱨ ᱟᱨᱦᱚᱸ ᱚᱱᱠᱟ ᱜᱮ ᱡᱮ ᱵᱚᱞᱮ ᱜᱷᱟᱥ ᱜᱮᱫ ᱮ ᱪᱟᱞᱟᱣ ᱠᱟᱱᱟ᱾ ᱜᱷᱟᱥ ᱜᱮᱫ ᱪᱟᱞᱟᱣ ᱠᱟᱛᱮ ᱩᱱᱤ ᱢᱮᱛᱟᱭ ᱠᱟᱱᱟ ᱟᱨᱦᱚᱸ, "ᱢᱟ ᱠᱟᱢ ᱦᱚᱪᱚᱣᱟᱹᱧ ᱢᱮ, ᱥᱮ ᱱᱚᱝᱠᱟ ᱠᱷᱮᱛ ᱥᱤᱭᱳᱜ ᱦᱚᱪᱚᱣᱟᱹᱧ ᱢᱮ, ᱯᱚᱭᱥᱟ ᱰᱷᱮᱨ ᱧᱚᱜ ᱤᱧ ᱮᱢᱟᱢᱟ᱾" ᱢᱩᱪᱟᱹᱫ ᱫᱷᱟᱣ ᱱᱤᱭᱟᱹ ᱫᱚ ᱩᱱᱤ ᱦᱟᱲᱟᱢᱮ ᱚᱱᱠᱟᱭᱮᱫᱟ, "ᱢᱩᱪᱟᱹᱫ ᱫᱷᱟᱣ ᱥᱤᱭᱳᱜ ᱦᱚᱪᱚᱣᱟᱹᱧ ᱢᱮ, ᱟᱨ ᱱᱤᱭᱟᱹ ᱜᱮ ᱢᱩᱪᱟᱹᱫ, ᱟᱨ ᱵᱟᱞᱟᱝ ᱠᱟᱛᱷᱟᱜᱼᱟ, ᱟᱨ ᱵᱟᱞᱟᱝ ᱨᱚᱲᱟ᱾" ᱛᱚ ᱛᱟᱦᱞᱮ ᱴᱷᱤᱠ ᱜᱮᱭᱟ, ᱛᱟᱦᱞᱮ ᱩᱱᱤ ᱠᱩᱲᱤᱭ ᱢᱮᱱᱫᱟ, ᱚᱸᱰᱮ ᱠᱩᱲᱤ ᱵᱩᱫᱽᱫᱷᱤ ᱯᱟᱠᱟᱣ ᱠᱮᱫᱟ ᱡᱮ ᱵᱚᱞᱮ ᱩᱱᱤ ᱢᱩᱪᱟᱹᱫ ᱫᱷᱟᱣ ᱮ ᱢᱮᱱᱫᱟ, ᱛᱟᱦᱚᱞᱮ 20,000 ᱴᱟᱠᱟ ᱫᱚ ᱵᱟᱝ ᱤᱧ ᱦᱟᱛᱟᱣᱟ, ᱤᱧ ᱫᱚ 1 ᱞᱟᱠᱷ ᱴᱟᱠᱟᱧ ᱦᱟᱛᱟᱣᱟ, ᱴᱷᱤᱠ ᱜᱮᱭᱟ, 1 ᱞᱟᱠᱷ ᱴᱟᱠᱟᱧ ᱦᱟᱛᱟᱣᱟ᱾ ᱟᱫᱚ ᱩᱱᱤ ᱦᱟᱲᱟᱢᱮ ᱢᱮᱛᱟᱭ ᱠᱟᱱᱟ, ᱴᱷᱤᱠ ᱜᱮᱭᱟ, ᱛᱟᱦᱚᱞᱮ ᱤᱧ 1 ᱞᱟᱠᱷ ᱴᱟᱠᱟ ᱤᱢᱟᱹᱧ ᱢᱮ, ᱟᱨ ᱛᱟᱦᱚᱞᱮ ᱤᱧ ᱨᱮᱵᱮᱱᱚᱜᱼᱟ, ᱨᱮᱵᱮᱱᱚᱜ ᱟᱹᱧ, ᱟᱢ ᱠᱷᱮᱛ ᱤᱧ ᱡᱤᱢᱟᱹᱣᱟᱢᱟ, ᱡᱟ ᱤᱪᱪᱷᱟ ᱢᱚᱱ ᱠᱷᱩᱥᱤ ᱞᱮᱠᱟᱢ ᱥᱤᱭᱳᱜ ᱡᱚᱝᱟᱜᱼᱟ, ᱠᱟᱛᱷᱟᱭ ᱢᱮᱱᱫᱟ, ᱴᱷᱤᱠ ᱜᱮᱭᱟ᱾ ᱮᱵᱟᱨ ᱥᱟᱹᱨᱤᱜᱮ ᱭᱟᱨ ᱜᱟᱛᱮ ᱠᱚ 1 ᱞᱟᱠᱷ ᱴᱟᱠᱟᱭ ᱮᱢᱟᱣᱟᱫᱮᱭᱟ, ᱟᱨ ᱛᱟᱭᱱᱚᱢ ᱛᱮ ᱚᱱᱟ ᱥᱤᱭᱳᱜ ᱮ ᱞᱟᱜᱟᱣᱱᱟ, ᱠᱟᱡᱟᱠ ᱮ ᱥᱤ ᱠᱮᱫᱟ, ᱠᱟᱡᱟᱠ ᱮ ᱥᱤ ᱠᱮᱫᱟ᱾ ᱛᱚ ᱭᱟᱨ ᱜᱟᱛᱮ ᱠᱚ, ᱠᱟᱡᱟᱠ ᱮ ᱥᱤ ᱠᱮᱫᱟ, ᱠᱟᱡᱟᱠ ᱥᱤ ᱵᱟᱲᱟ ᱠᱟᱛᱮ ᱮᱠᱵᱟᱨᱮ ᱤᱱ ᱦᱤᱞᱳᱜ ᱫᱚᱠᱤᱱ ᱵᱷᱟᱜᱟᱣᱱᱟ, ᱟᱯᱱᱟᱨ ᱚᱲᱟᱜ ᱦᱟᱹᱱᱤ ᱦᱚᱸᱭ ᱪᱟᱞᱟᱣᱱᱟ, ᱟᱯᱱᱟᱨ ᱚᱲᱟᱜ ᱦᱟᱹᱱᱤ ᱦᱚᱸᱭ ᱪᱟᱞᱟᱣᱱᱟ, ᱵᱟᱱᱟ ᱦᱚᱲ ᱠᱤᱱ ᱪᱟᱞᱟᱣᱱᱟ᱾ ᱮᱵᱟᱨ ᱩᱱᱤ ᱠᱩᱲᱤ ᱫᱤᱢᱟᱜᱽ ᱮ ᱠᱷᱟᱴᱟᱣ ᱠᱮᱫᱟ, ᱫᱤᱢᱟᱜᱽ ᱮ ᱠᱷᱟᱴᱟᱣ ᱠᱮᱫᱟ ᱱᱚᱣᱟ ᱜᱮ ᱡᱮ ᱱᱩᱭ ᱦᱟᱲᱟᱢ ᱫᱚ ᱵᱞᱮᱠᱢᱮᱞᱮᱭᱟᱹᱧ, ᱴᱷᱤᱠ ᱜᱮᱭᱟ, ᱵᱞᱮᱠᱢᱮᱞᱮᱭᱟᱹᱧ᱾ ᱟᱫᱚ ᱩᱱᱤ ᱵᱞᱮᱠᱢᱮᱞ ᱧᱩᱛᱩᱢ ᱛᱮ ᱱᱤᱭᱟᱹ ᱵᱟᱨ ᱫᱚ ᱪᱟᱞᱟᱣᱱᱟ ᱠᱷᱮᱛ ᱥᱮᱫ ᱥᱟᱹᱨᱤᱜᱮ᱾ ᱟᱫᱚ ᱩᱱᱤ ᱦᱟᱲᱟᱢᱮ ᱢᱮᱛᱟᱭ ᱠᱟᱱᱟ ᱡᱮ ᱵᱚᱞᱮ, ᱟᱨ ᱩᱱᱤ ᱠᱩᱲᱤ ᱜᱤᱫᱽᱨᱟᱹ ᱛᱤᱱᱟᱹᱜ ᱪᱟᱞᱟᱠ ᱜᱮᱭᱟ, ᱟᱯᱮ ᱯᱮ ᱵᱟᱲᱟᱭ ᱜᱮᱭᱟ, 16, 17, 18 ᱵᱚᱪᱷᱚᱨ ᱨᱮᱱ ᱠᱩᱲᱤ ᱜᱤᱫᱽᱨᱟᱹ ᱱᱚᱝᱠᱟ ᱟᱹᱰᱤ ᱛᱮ ᱥᱤᱭᱟᱱᱟ ᱟᱨ ᱟᱹᱰᱤ ᱛᱮ ᱪᱟᱞᱟᱠ ᱟᱠᱚ᱾ ᱚᱱᱟ ᱡᱟᱦᱟᱸ ᱠᱤᱱ ᱠᱟᱹᱢᱤᱭᱮᱫ ᱠᱟᱱᱟ, ᱡᱟᱦᱟᱸ ᱠᱤᱱ ᱚᱸᱰᱮ ᱠᱤᱱ ᱪᱮᱠᱟᱭᱮᱫ ᱠᱟᱱᱟ, ᱱᱟᱦᱟᱜ ᱵᱷᱤᱰᱤᱭᱳ ᱠᱮᱢᱮᱨᱟ ᱨᱮ ᱥᱩᱴ ᱟᱠᱟᱫᱼᱟ ᱥᱮ ᱨᱮᱠᱚᱨᱰ ᱟᱠᱟᱫᱼᱟ, ᱴᱷᱤᱠ ᱜᱮᱭᱟ᱾ ᱟᱫᱚ ᱚᱸᱰᱮ ᱱᱟᱦᱟᱜ ᱩᱱᱤ ᱢᱮᱛᱟᱭ ᱠᱟᱱᱟ ᱡᱮ, ᱩᱱ ᱡᱚᱠᱷᱚᱡ ᱱᱟᱦᱟᱜ ᱢᱮᱛᱟᱭ ᱠᱟᱱᱟ ᱡᱮ, ᱢᱟ ᱥᱤ ᱦᱚᱪᱚᱣᱟᱹᱧ ᱢᱮ ᱟᱨ 2 ᱞᱟᱠᱷ ᱴᱟᱠᱟᱧ ᱮᱢᱟᱢᱟ᱾ ᱴᱷᱤᱠ ᱜᱮᱭᱟ, 2 ᱞᱟᱠᱷ ᱴᱟᱠᱟ ᱤᱢᱟᱹᱧ ᱢᱮ, ᱛᱟᱦᱚᱞᱮ ᱤᱧᱟᱹᱜ ᱠᱷᱮᱛ ᱥᱤ ᱢᱮ᱾ ᱟᱫᱚ ᱚᱱᱮ ᱠᱷᱮᱛ ᱟᱨᱦᱚᱸᱭ ᱡᱤᱢᱟᱹᱣ ᱟᱫᱮᱭᱟ᱾ ᱟᱫᱚ ᱩᱱᱤ ᱡᱤᱢᱟᱹ ᱵᱟᱲᱟ ᱠᱟᱛᱮ ᱡᱚᱠᱷᱚᱱ ᱠᱤᱱ ᱵᱷᱟᱜᱟᱣ ᱵᱟᱲᱟᱭᱮᱱᱟ, ᱥᱤᱭᱳᱜ ᱠᱤᱱ ᱢᱚᱠᱚᱧ ᱵᱟᱲᱟᱭᱮᱱᱟ, ᱢᱚᱠᱚᱧ ᱵᱟᱲᱟ ᱠᱟᱛᱮ ᱚᱱᱠᱟᱭ ᱠᱟᱱᱟ ᱩᱱᱤ ᱦᱟᱲᱟᱢ, ᱤᱧ ᱴᱷᱮᱱ ᱱᱚᱝᱠᱟᱱᱟᱜ ᱢᱤᱫᱴᱮᱡ ᱡᱤᱱᱤᱥ ᱢᱮᱱᱟᱜᱼᱟ, ᱥᱟᱹᱵᱩᱛ ᱠᱟ ᱛᱚᱨ ᱯᱟᱨ ᱟᱢ ᱥᱟᱨᱟ ᱡᱤᱵᱚᱱ ᱞᱟᱹᱜᱤᱫ ᱡᱮᱦᱮᱞ ᱤᱧ ᱠᱩᱞ ᱦᱚᱪᱚ ᱫᱟᱲᱮᱭᱟᱢᱟ, ᱥᱟᱨᱟ ᱡᱤᱵᱚᱱ ᱟᱢ ᱡᱮᱞ ᱨᱮᱢ ᱪᱟᱞᱟᱣ ᱫᱟᱲᱮᱭᱟᱜᱼᱟ, ᱡᱮᱞ ᱨᱮᱢ ᱠᱷᱟᱴᱟᱣ ᱫᱟᱲᱮᱭᱟᱜᱼᱟ, ᱱᱚᱝᱠᱟᱱᱟᱜ ᱯᱨᱩᱯᱷ ᱢᱮᱱᱟᱜᱼᱟ ᱤᱧ ᱴᱷᱮᱱ᱾ ᱡᱮ ᱵᱚᱞᱮ ᱤᱧ ᱤᱪᱪᱷᱟ ᱞᱮᱠᱷᱟᱡ ᱥᱟᱨᱟ ᱡᱤᱵᱚᱱ ᱡᱮᱞ ᱨᱤᱧ ᱠᱷᱟᱴᱟᱣ ᱦᱚᱪᱚ ᱢᱮᱭᱟ᱾ ᱛᱚ ᱚᱱᱟᱛᱤᱧ ᱢᱮᱱᱫᱟ, ᱟᱢ ᱴᱷᱮᱱᱟᱜ ᱥᱚᱢᱯᱚᱛᱤ ᱛᱤᱱᱟᱹᱜ ᱢᱮᱱᱟᱜᱼᱟ, ᱡᱮ ᱚᱞ ᱨᱟᱠᱟᱵ ᱟᱹᱧ ᱢᱮ, ᱟᱨ ᱥᱮ ᱵᱟᱝ ᱴᱟᱠᱟ ᱯᱚᱭᱥᱟ ᱛᱤᱱᱟᱹᱜ ᱢᱮᱱᱟᱜᱼᱟ ᱤᱢᱟᱹᱧ ᱢᱮ, ᱴᱷᱤᱠ ᱜᱮᱭᱟ, ᱟᱨ ᱛᱟᱦᱚᱞᱮ ᱱᱚᱣᱟ ᱥᱟᱹᱵᱩᱛ ᱡᱟᱦᱟᱸ ᱠᱟᱱᱟ ᱤᱧ ᱫᱚ ᱵᱟᱹᱧ ᱫᱮᱠᱷᱟᱣᱟ, ᱴᱷᱤᱠ ᱜᱮᱭᱟ᱾ ᱟᱫᱚ ᱩᱱᱤ ᱦᱟᱲᱟᱢ ᱦᱚᱲᱮ ᱚᱱᱠᱟᱭᱮᱫᱟ, ᱵᱟᱝ, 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 ᱟᱞᱚᱢ ᱤᱭᱟᱹᱭᱟ, ᱟᱢ ᱛᱤᱱᱟᱹᱜ ᱯᱚᱭᱥᱟᱢ ᱠᱷᱚᱡᱚᱜᱼᱟ, ᱤᱧ ᱤᱱᱟᱹᱜ ᱯᱚᱭᱥᱟ ᱜᱤᱧ ᱮᱢᱟᱢᱟ, ᱴᱷᱤᱠ ᱜᱮᱭᱟ, ᱤᱱᱟᱹᱜ ᱯᱚᱭᱥᱟ ᱜᱤᱧ ᱮᱢᱟᱢᱟ᱾ ᱟᱫᱚ ᱛᱟᱭᱱᱚᱢ ᱛᱮ ᱚᱱᱮ ᱰᱤᱢᱟᱱᱰ ᱠᱮᱫᱟᱭ 1 ᱠᱳᱴᱤ ᱴᱟᱠᱟ, ᱴᱷᱤᱠ ᱜᱮᱭᱟ, 1 ᱠᱳᱴᱤ ᱴᱟᱠᱟᱭ ᱰᱤᱢᱟᱱᱰ ᱠᱮᱫᱟ᱾ ᱩᱱᱤ ᱦᱟᱲᱟᱢ ᱴᱷᱮᱱ ᱢᱮᱛᱟᱭ ᱠᱟᱱᱟ, ᱟᱢ ᱡᱩᱫᱤ ᱤᱧ ᱡᱩᱫᱤ 1 ᱠᱳᱴᱤ ᱴᱟᱠᱟ ᱵᱟᱢ ᱤᱢᱟᱹᱧᱟ, ᱛᱟᱦᱚᱞᱮ ᱟᱞᱟᱝᱟᱜ ᱡᱟᱦᱟᱸ ᱵᱟᱹᱲᱤᱡ ᱵᱷᱤᱰᱤᱭᱳ ᱢᱮᱱᱟᱜᱼᱟ, ᱵᱟᱹᱲᱤᱡ ᱠᱟᱨᱛᱩᱛ ᱢᱮᱱᱟᱜᱼᱟ, ᱚᱱᱟ ᱥᱳᱥᱟᱞ ᱢᱤᱰᱤᱭᱟᱧ ᱟᱲᱟᱜᱟ, ᱟᱨᱤᱧ ᱯᱷᱟᱸᱥᱟᱣ ᱢᱤᱭᱟᱹᱧ, ᱟᱨ ᱟᱢ ᱴᱷᱮᱱ ᱤᱧ ᱛᱟᱦᱮᱱᱟ, ᱟᱨ ᱥᱟᱱᱟᱢ ᱡᱚᱢᱤ ᱡᱟᱭᱜᱟ ᱡᱚᱛᱚᱧ ᱦᱟᱛ ᱪᱟᱵᱟᱭ ᱛᱟᱢᱟ, ᱴᱷᱤᱠ ᱜᱮᱭᱟ᱾ ᱮᱵᱟᱨ ᱵᱟᱝ, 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 ᱟᱞᱚᱢ ᱚᱱᱠᱟᱭᱟ, ᱛᱟᱦᱚᱞᱮ ᱴᱷᱤᱠ ᱜᱮᱭᱟ, ᱛᱟᱦᱚᱞᱮ ᱟᱢ 1 ᱠᱳᱴᱤ ᱴᱟᱠᱟᱧ ᱮᱢᱟᱢᱟ, ᱛᱚᱵᱮ ᱢᱤᱫ ᱫᱚᱢ ᱢᱚᱱᱮᱨ ᱢᱚᱛᱚᱱ ᱥᱤ ᱦᱚᱪᱚᱣᱟᱹᱧ ᱦᱩᱭᱩᱜ ᱛᱟᱢᱟ, ᱴᱷᱤᱠ ᱜᱮᱭᱟ, ᱢᱤᱫ ᱫᱚᱢ ᱢᱚᱱᱮᱨ ᱢᱚᱛᱚᱱ ᱥᱤ ᱦᱚᱪᱚᱣᱟᱹᱧ ᱦᱩᱭᱩᱜ ᱛᱟᱢᱟ, ᱟᱨ ᱛᱟᱦᱚᱞᱮ 1 ᱠᱳᱴᱤ ᱴᱟᱠᱟᱧ ᱮᱢᱟᱢᱟ᱾ ᱟᱫᱚ ᱠᱩᱲᱤᱭ ᱢᱮᱱ ᱠᱮᱫᱟ, ᱩᱱᱤ ᱡᱟᱦᱟᱸᱭ 18 ᱵᱚᱪᱷᱚᱨ ᱨᱮᱱ ᱠᱩᱲᱤ ᱛᱟᱦᱮᱸ ᱠᱟᱱᱟ, ᱩᱱᱤ ᱢᱮᱱᱫᱟ, ᱴᱷᱤᱠ ᱜᱮᱭᱟ ᱛᱟᱦᱚᱞᱮ, ᱤᱱᱟᱹᱜ ᱫᱤᱱ ᱠᱷᱚᱱ ᱢᱟ ᱦᱚᱸᱜᱼᱚᱭ ᱢᱟᱢ ᱥᱤ ᱟᱹᱜᱩᱭᱮᱫ ᱠᱟᱱ ᱜᱮ, ᱛᱟᱦᱚᱞᱮ 1 ᱠᱳᱴᱤ ᱴᱟᱠᱟ ᱤᱢᱟᱹᱧ ᱢᱮ, ᱟᱨ ᱱᱚᱜᱼᱚᱭ ᱤᱧ ᱡᱤᱢᱟᱹᱣᱟᱢ ᱠᱟᱱᱟ᱾ ᱟᱫᱚ ᱚᱱᱠᱟ ᱞᱮᱠᱟᱛᱮ ᱚᱱᱮ ᱛᱟᱭᱱᱚᱢ ᱛᱮ 1 ᱠᱳᱴᱤ ᱴᱟᱠᱟᱭ ᱦᱟᱛ ᱠᱮᱫᱟ ᱟᱨ ᱥᱤ ᱦᱚᱪᱚ ᱠᱮᱫᱮᱭᱟ, ᱠᱟᱡᱟᱠ ᱮ ᱥᱤ ᱦᱚᱪᱚ ᱠᱮᱫᱮᱭᱟ᱾ ᱟᱨ ᱩᱱᱤ ᱦᱟᱲᱟᱢ ᱱᱟᱦᱟᱜ ᱛᱤᱱᱟᱹᱜ ᱥᱤᱭᱟᱱᱟ ᱠᱟᱱᱟᱭ ᱱᱟᱦᱟᱜ, ᱩᱱᱤ ᱯᱩᱱᱭᱟ ᱦᱚᱲ ᱞᱟᱦᱟ ᱠᱷᱚᱡ ᱮ ᱯᱷᱤᱴ ᱠᱟᱜ ᱠᱚᱣᱟ᱾ ᱚᱱᱟ ᱥᱤ ᱢᱚᱠᱚᱧ ᱠᱟᱛᱮ ᱱᱟᱦᱟᱜ ᱡᱚᱠᱷᱚᱱ ᱠᱷᱟᱡ ᱩᱱᱤ ᱠᱩᱲᱤ ᱯᱚᱭᱥᱟ ᱢᱚᱴᱨᱟ ᱱᱤᱭᱮ ᱛᱮ ᱚᱲᱟᱜ ᱪᱟᱞᱟᱜ ᱠᱟᱱ ᱛᱟᱦᱮᱱᱟ, ᱩᱱ ᱚᱠᱛᱚ ᱨᱮᱜᱮ ᱱᱟᱦᱟᱜ ᱩᱱᱤ ᱦᱟᱲᱟᱢ ᱨᱮᱱ ᱡᱟᱦᱟᱸ ᱯᱩᱱ ᱦᱚᱲ ᱢᱮᱱᱟᱜ ᱠᱚᱣᱟ, ᱩᱱᱠᱩ ᱠᱩᱢᱵᱽᱲᱩ ᱰᱟᱹᱠᱟᱹᱛ, ᱩᱱᱠᱩ ᱱᱟᱦᱟᱜ ᱠᱚ ᱯᱚᱭᱥᱟ ᱠᱚ ᱞᱩᱴᱮ ᱠᱟᱱᱟ᱾ ᱟᱫᱚ ᱩᱱᱤ ᱠᱩᱲᱤ ᱡᱚᱠᱷᱚᱱ ᱞᱩᱴᱮ ᱠᱟᱱᱟ ᱠᱚ, ᱟᱫᱚ ᱠᱟᱡᱟᱠ ᱮ ᱨᱟᱜ ᱮᱫᱟ, ᱨᱟᱜ ᱠᱟᱛᱮ ᱚᱠᱚᱭ ᱦᱤᱡᱩᱜᱼᱟ ᱚᱱᱟ ᱛᱟᱞᱟ ᱜᱟᱡᱟᱲ ᱨᱮᱫᱚ? ᱛᱟᱭᱱᱚᱢ ᱛᱮ ᱩᱱᱤ ᱠᱚᱲᱟ ᱦᱟᱲᱟᱢ ᱫᱚ ᱠᱟᱡᱟᱠ ᱮ ᱞᱟᱸᱫᱟ ᱡᱚᱝᱟᱜ ᱠᱟᱱᱟ᱾ ᱠᱟᱡᱟᱠ ᱮ ᱞᱟᱸᱫᱟ ᱡᱚᱝᱟᱜ ᱠᱟᱱᱟ, "ᱪᱟᱞᱟᱜ ᱢᱮ ᱵᱤᱴᱤ, ᱟᱢ ᱫᱚ ᱦᱟᱸᱜ ᱞᱟᱝ ᱫᱚᱢᱟᱣ ᱦᱚᱪᱚᱭᱮᱫ ᱢᱮᱭᱟ ᱚᱱᱛᱮ ᱨᱮ, ᱯᱚᱭᱥᱟ ᱦᱚᱸ ᱞᱟᱝ ᱡᱚᱛᱚ ᱞᱟᱝ ᱨᱮᱡ ᱪᱟᱵᱟ ᱦᱚᱪᱚᱭᱮᱫ ᱢᱮᱭᱟ᱾" ᱟᱫᱚ ᱚᱱᱟ ᱥᱟᱹᱨᱤ ᱜᱮ ᱩᱱᱠᱩ ᱜᱩᱱᱰᱟᱹ ᱡᱟᱦᱟᱸ ᱵᱟᱴᱯᱟᱲ ᱠᱟᱱᱟ ᱠᱚ ᱱᱟᱦᱟᱜ, ᱯᱚᱭᱥᱟ ᱠᱚ ᱨᱮᱡ ᱪᱟᱵᱟᱭᱮᱫᱮ ᱠᱟᱱᱟ᱾ ᱨᱮᱡ ᱪᱟᱵᱟ ᱠᱟᱛᱮ ᱱᱟᱦᱟᱜ ᱛᱟᱭᱱᱚᱢ ᱛᱮ ᱡᱚᱠᱷᱚᱱ ᱚᱲᱟᱜ ᱮ ᱦᱤᱡᱩᱜᱚᱜ ᱠᱟᱱᱟ, ᱩᱱᱤ ᱜᱩᱱᱟᱹᱱᱚᱜ ᱠᱟᱱᱟᱭ, ᱥᱚᱪᱟᱜ ᱠᱟᱱᱟᱭ ᱱᱚᱣᱟ ᱜᱮ ᱡᱮ ᱵᱚᱞᱮ ᱡᱮ ᱱᱚᱣᱟ ᱫᱚ ᱠᱳᱱᱳ ᱱᱩᱭ ᱦᱟᱲᱟᱢᱟᱜ ᱥᱟᱡᱤᱥ ᱫᱚ ᱵᱟᱝ ᱠᱟᱱᱟ᱾ ᱟᱫᱚ ᱩᱱᱤ ᱡᱚᱠᱷᱚᱱᱮ ᱱᱚᱣᱟ ᱠᱟᱛᱷᱟᱭ ᱢᱮᱱ ᱠᱮᱫᱟ, ᱥᱟᱡᱤᱥ ᱫᱚ ᱵᱟᱝ ᱠᱟᱱᱟ, ᱛᱚᱠᱷᱚᱱᱮ ᱜᱩᱱᱟᱹᱱ ᱮᱱᱟ᱾ ᱛᱚ ᱴᱷᱤᱠ ᱛᱟᱦᱞᱮ ᱱᱩᱭ ᱦᱟᱲᱟᱢᱟᱜ ᱥᱟᱡᱤᱥ ᱠᱟᱱ ᱜᱮᱭᱟ᱾ ᱩᱱᱤ ᱜᱩᱱᱟᱹᱱ ᱪᱤᱱᱛᱟᱹ ᱵᱟᱲᱟᱭᱮᱱᱟ, ᱥᱟᱡᱤᱥ ᱠᱟᱱᱟ, ᱚᱱᱠᱟᱭ ᱦᱩᱫᱤᱥ ᱧᱟᱢ ᱠᱮᱫᱟ, ᱥᱟᱡᱤᱥ ᱠᱟᱱ ᱜᱮᱭᱟ᱾ ᱟᱫᱚ ᱩᱱᱤ ᱦᱟᱲᱟᱢᱮ ᱚᱱᱠᱟ, ᱩᱱᱤ ᱠᱩᱲᱤ ᱜᱩᱱᱟᱹᱱ ᱮᱱᱟ, ᱩᱱᱤ ᱠᱩᱲᱤ ᱜᱚᱴᱟ ᱠᱮᱫᱟ ᱱᱚᱣᱟ ᱜᱮ, ᱱᱩᱭ ᱦᱟᱲᱟᱢ ᱫᱚ ᱯᱨᱚᱛᱤᱥᱳᱫᱷ ᱤᱧ ᱦᱟᱛᱟᱣᱟ ᱱᱩᱭ ᱦᱟᱲᱟᱢ ᱴᱷᱮᱱ ᱠᱷᱚᱱ ᱫᱚ, ᱩᱱᱤ ᱠᱩᱲᱤ ᱜᱩᱱᱟᱹᱱ ᱮᱱᱟ᱾ ᱟᱫᱚ ᱩᱱᱤ ᱛᱟᱭᱱᱚᱢ ᱛᱮ ᱵᱤᱥ ᱮ ᱤᱫᱤ ᱠᱮᱫᱟ, ᱱᱤᱱ ᱢᱟᱨᱟᱝ ᱠᱟᱹᱣᱴᱟᱹ ᱛᱮ ᱵᱤᱥ ᱮ ᱤᱫᱤ ᱠᱮᱫᱟ᱾ ᱟᱫᱚ ᱚᱱᱟ ᱩᱱᱤ ᱦᱟᱲᱟᱢᱟᱜ ᱠᱷᱮᱛ ᱡᱟᱦᱟᱸ ᱠᱟᱱᱟ, ᱚᱱᱛᱮ ᱪᱟᱞᱟᱣ ᱮᱱᱟ᱾ ᱟᱨ ᱩᱱᱤ ᱦᱟᱲᱟᱢᱮ ᱢᱮᱛᱟᱭ ᱠᱟᱱᱟ, "ᱛᱮᱦᱮᱧ ᱫᱚ ᱠᱳᱱᱳ ᱯᱚᱭᱥᱟ ᱦᱚᱸ ᱵᱟᱹᱧ ᱦᱟᱛ ᱛᱟᱢᱟ, ᱟᱨ ᱪᱮᱫ ᱦᱚᱸ ᱵᱟᱹᱧ ᱠᱚᱭ ᱢᱮᱭᱟ, ᱛᱮᱦᱮᱧ ᱫᱚ ᱯᱷᱨᱤ ᱛᱮ ᱤᱧ ᱫᱩᱞᱟᱹᱲ ᱛᱮ ᱛᱮᱦᱮᱧ ᱤᱧ ᱥᱤ ᱦᱚᱪᱚ ᱢᱮᱭᱟ", ᱚᱱᱟ ᱠᱟᱛᱷᱟᱭ ᱢᱮᱛᱟᱭ ᱠᱟᱱᱟ᱾ ᱦᱟᱲᱟᱢ ᱢᱟᱢ ᱵᱟᱲᱟᱭ ᱜᱮᱭᱟ, ᱩᱱᱤ ᱢᱟ ᱞᱳᱵᱷᱤ ᱠᱟᱱᱟᱭ᱾ ᱛᱟᱭᱱᱚᱢ ᱛᱮ ᱮᱠᱵᱟᱨᱮ, "ᱴᱷᱤᱠ ᱜᱮᱭᱟ ᱛᱟᱦᱞᱮ ᱪᱚᱞᱚ, ᱟᱫᱚ ᱰᱨᱤᱝᱠ ᱢᱮᱱᱟᱜᱼᱟ, ᱰᱨᱤᱝᱠ ᱞᱟᱝ ᱧᱩᱭᱟ, ᱧᱩ ᱛᱮᱜᱮ ᱞᱟᱝ ᱮᱥ ᱟᱞᱟᱝ ᱯᱷᱩᱨᱛᱤᱭᱟᱞᱟᱝ, ᱰᱨᱤᱝᱠ ᱞᱟᱝ ᱧᱩᱭᱟ, ᱧᱩ ᱴᱷᱤᱠ ᱠᱟᱛᱮ ᱞᱟᱝ ᱱᱚᱝᱠᱟ ᱞᱟᱝ ᱠᱷᱮᱛ ᱞᱟᱝ ᱥᱤᱭᱟ ᱥᱮ ᱞᱟᱝ ᱡᱟᱵᱚᱴᱟ, ᱴᱷᱤᱠ ᱜᱮᱭᱟ?" ᱱᱚᱝᱠᱟ ᱩᱱᱤ ᱠᱩᱲᱤ ᱢᱮᱱ ᱦᱚᱪᱚᱭᱟ᱾ ᱟᱫᱚ ᱭᱟᱨ ᱜᱟᱛᱮ ᱠᱚ, ᱚᱱᱮ ᱛᱟᱭᱚᱢ ᱛᱮ ᱰᱨᱤᱝᱠ ᱮ ᱧᱩ ᱦᱚᱪᱚ ᱠᱮᱫᱮᱭᱟ᱾ ᱟᱫᱚ ᱰᱨᱤᱝᱠ ᱡᱩᱫᱤ ᱧᱩ ᱦᱚᱪᱚ ᱠᱮᱫᱮ ᱠᱷᱟᱡ, ᱛᱟᱦᱞᱮ ᱫᱚ ᱵᱩᱡᱷᱟᱹᱜ ᱠᱟᱱ ᱜᱮᱭᱟ ᱯᱮ ᱪᱮᱫ ᱛᱟᱦᱮᱸ ᱠᱟᱱᱟ, ᱵᱤᱥ ᱛᱟᱦᱮᱸ ᱠᱟᱱᱟ᱾ ᱚᱱᱮᱧ ᱞᱟᱹᱭᱟᱫ ᱯᱮ ᱛᱟᱦᱮᱱᱟ, ᱵᱤᱥ ᱛᱟᱦᱮᱸ ᱠᱟᱱᱟ, ᱵᱤᱥ ᱮ ᱢᱮᱥᱟᱞ ᱞᱮᱫᱟ, ᱵᱤᱥ ᱢᱮᱥᱟᱞ ᱠᱟᱛᱮ ᱱᱟᱦᱟᱜ ᱚᱱᱟ ᱮᱢᱟᱫᱮ ᱛᱟᱦᱮᱱᱟ᱾ ᱟᱨ ᱚᱱᱟ ᱵᱤᱥ ᱧᱩ ᱠᱟᱛᱮ ᱱᱟᱦᱟᱜ ᱩᱱᱤ ᱦᱟᱲᱟᱢᱮ ᱜᱚᱡᱚᱜ ᱠᱟᱱᱟ᱾ ᱟᱫᱚ ᱚᱱᱟ ᱵᱤᱥ ᱧᱩ ᱠᱟᱛᱮ ᱦᱟᱲᱟᱢᱮ ᱜᱚᱡᱚᱜ ᱠᱟᱱᱟ ᱡᱚᱠᱷᱚᱱ, ᱩᱱᱤ ᱠᱩᱲᱤ ᱩᱱᱤ ᱚᱸᱰᱮ ᱠᱷᱚᱡ ᱮ ᱫᱟᱹᱲ ᱠᱮᱫᱟ, ᱴᱷᱤᱠ ᱜᱮᱭᱟ, ᱫᱟᱹᱲ ᱠᱮᱫᱟᱭ᱾ ᱟᱫᱚ ᱦᱟᱲᱟᱢ ᱛᱟᱠᱚ ᱚᱲᱟᱜ ᱨᱮᱱ ᱡᱚᱠᱷᱚᱱ ᱦᱚᱲ ᱠᱚ ᱥᱮᱸᱫᱽᱨᱟᱭᱮᱫᱮ ᱠᱟᱱᱟ, ᱦᱟᱲᱟᱢ ᱵᱟᱠᱚ ᱧᱟᱢᱮ ᱠᱟᱱᱟ, ᱡᱚᱠᱷᱚᱱ ᱛᱚᱞᱟᱥ ᱛᱚᱞᱟᱥ ᱛᱮ, ᱛᱚᱞᱟᱥ ᱛᱚᱞᱟᱥ ᱛᱮ ᱡᱚᱠᱷᱚᱱ ᱟᱠᱚᱣᱟᱜ ᱠᱷᱮᱛ ᱥᱮᱫ ᱠᱚ ᱪᱟᱞᱟᱣ ᱮᱱᱟ, ᱛᱚᱠᱷᱚᱱ ᱩᱱᱤᱭᱟᱜ ᱰᱮᱰ ᱵᱚᱰᱤ ᱠᱚ ᱧᱟᱢᱮᱫ ᱠᱟᱱᱟ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱱᱚᱣᱟ ᱡᱟᱦᱟᱸ ᱜᱟᱞᱢᱟᱨᱟᱣ ᱤᱧ ᱞᱟᱹᱭᱮᱫ ᱯᱮᱭᱟ, ᱱᱚᱣᱟ ᱫᱚ ᱩᱛᱛᱚᱨ ᱯᱨᱚᱫᱮᱥ ᱨᱮᱱᱟᱜ ᱠᱟᱱᱟ ᱱᱟᱦᱟᱜ᱾ ᱱᱚᱣᱟ ᱜᱷᱚᱴᱚᱱᱟ ᱫᱚ, ᱱᱚᱣᱟ ᱫᱚ ᱜᱷᱚᱴᱟᱣ ᱪᱩᱠᱟᱹᱣ ᱠᱟᱱᱟ, ᱨᱤᱭᱟᱞ ᱜᱷᱚᱴᱚᱱᱟ ᱠᱟᱱᱟ᱾ ᱱᱚᱣᱟ ᱫᱚ ᱡᱟᱦᱟᱱᱟᱜ ᱯᱷᱮᱠ ᱜᱟᱞᱢᱟᱨᱟᱣ ᱫᱚ ᱵᱟᱝ ᱠᱟᱱᱟ, ᱜᱚᱞᱯᱚ ᱫᱚ ᱵᱟᱝ ᱠᱟᱱᱟ ᱱᱟᱦᱟᱜ, ᱱᱚᱣᱟ ᱫᱚ ᱨᱤᱭᱟᱞ ᱜᱷᱚᱴᱟᱣ ᱪᱩᱠᱟᱹᱣ ᱠᱟᱱᱟ᱾ ᱚᱱᱟᱛᱤᱧ ᱜᱟᱞᱢᱟᱨᱟᱣ ᱠᱮᱫᱟ ᱱᱚᱣᱟ ᱫᱚ᱾ ᱟᱨᱤᱧ ᱟᱸᱡᱚᱢᱟᱫ ᱵᱚᱱᱟ, ᱟᱯᱮ ᱱᱚᱣᱟ ᱵᱩᱡᱷᱟᱹᱣ ᱠᱟᱛᱟ ᱵᱚᱱ ᱯᱮ, ᱱᱚᱝᱠᱟ ᱟᱞᱚᱯᱮ ᱪᱚᱞᱚᱱ ᱯᱮ, ᱟᱞᱚᱯᱮ ᱥᱚᱵᱷᱟᱵ ᱠᱚ ᱟᱞᱚᱯᱮ ᱵᱟᱹᱲᱤᱡ ᱵᱟᱲᱟᱭᱟ᱾ ᱠᱟᱨᱚᱱ ᱟᱯᱮ ᱯᱮ ᱵᱩᱡᱷᱟᱹᱣ ᱠᱟᱱ ᱜᱮᱭᱟ, ᱟᱯᱮ ᱯᱮ ᱵᱩᱡᱷᱟᱹᱣ ᱠᱟᱱ ᱜᱮᱭᱟ ᱡᱮ ᱵᱚᱞᱮ ᱞᱳᱵᱷᱤ ᱪᱮᱫ ᱠᱟᱱᱟ᱾ ᱞᱳᱵᱷᱤ ᱫᱚ ᱦᱚᱲᱟᱜ ᱡᱤᱵᱚᱱᱮ ᱦᱟᱛᱟᱣᱟ᱾ ᱡᱮᱭᱥᱮ ᱠᱤ ᱱᱩᱭ ᱦᱟᱲᱟᱢᱟᱜ ᱮ ᱡᱤᱣᱤ ᱦᱟᱛᱟᱣ ᱠᱮᱫᱟ, ᱩᱱᱤ ᱞᱚᱵᱷ ᱠᱟᱨᱚᱱᱟᱜ ᱛᱮ ᱩᱱᱤ ᱠᱩᱲᱤ ᱴᱷᱮᱡ ᱪᱟᱞᱟᱣ ᱮᱱᱟ ᱟᱨ ᱩᱱᱤᱭᱟᱜ ᱡᱤᱵᱚᱱ ᱪᱟᱞᱟᱣ ᱮᱱ ᱛᱟᱭᱟ᱾ ᱛᱚ ᱱᱚᱣᱟ ᱵᱷᱤᱰᱤᱭᱳ ᱠᱷᱚᱡ ᱫᱚ ᱱᱚᱣᱟ ᱜᱮᱵᱚᱱ ᱪᱮᱫ ᱠᱮᱫᱟ ᱡᱮ ᱵᱚᱞᱮ ᱞᱳᱵᱷ ᱵᱟᱝ ᱴᱷᱤᱠᱟ, ᱴᱷᱤᱠ ᱜᱮᱭᱟ᱾ ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱚᱵᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾